ᱱᱤᱛᱚᱜ ᱫᱚ ᱯᱩᱨᱟᱹ ᱟᱹᱰᱤ ᱥᱮᱬᱟ ᱥᱮᱬᱟ ᱦᱤᱡᱩᱜ ᱠᱟᱱᱟ ᱞᱮᱦᱮᱨ᱾ ᱱᱩᱠᱤᱱ ᱫᱚ ᱱᱤᱛᱚᱜ ᱠᱮᱢᱮᱨᱟ ᱯᱷᱤᱴ ᱮᱫᱼᱟ ᱠᱤᱱ ᱯᱷᱳᱴᱳ ᱥᱩᱴ ᱞᱟᱹᱜᱤᱫ, ᱟᱨ ᱵᱟᱯᱤ ᱫᱚ ᱪᱟ ᱧᱩᱭᱮᱫᱼᱟᱭ᱾ ᱚᱵᱚᱥᱛᱟ ᱯᱩᱨᱟᱹ ᱠᱷᱟᱨᱟᱯ ᱪᱟᱵᱟ ᱟᱠᱟᱱᱟ, ᱯᱩᱨᱟᱹ ᱵᱳᱨᱤᱝ ᱪᱟᱵᱟ ᱟᱠᱟᱱᱟ᱾ ᱱᱩᱭ ᱧᱮᱞ ᱫᱟᱲᱮᱭᱟᱜ ᱠᱟᱱᱟ ᱯᱮ, ᱯᱩᱨᱟᱹ ᱞᱟᱸᱜᱟ ᱪᱟᱵᱟ ᱟᱠᱟᱱᱟᱭ, ᱵᱳᱨᱤᱝ ᱪᱟᱵᱟ ᱟᱠᱟᱱᱟᱭ, ᱱᱤᱛᱚᱜ ᱫᱚ ᱯᱩᱨᱟᱹ ᱡᱟᱹᱯᱤᱫ ᱩᱛᱟᱹᱨ ᱠᱮᱜᱼᱟᱭ᱾ ᱮ ᱵᱷᱚᱜᱚᱵᱟᱱ, ᱟᱹᱞᱤᱧ ᱫᱚ ᱥᱞᱤᱯᱟᱨ ᱨᱮ, ᱟᱨ ᱤᱧᱟᱹᱜ ᱚᱵᱚᱥᱛᱟ ᱫᱩᱲᱩᱵ ᱫᱩᱲᱩᱵ ᱛᱮ ᱯᱩᱨᱟᱹ ᱞᱟᱸᱜᱟ ᱪᱟᱵᱟᱭᱮᱱᱟᱹᱧ᱾ ᱥᱳᱱᱟ, ᱵᱮᱨᱮᱫ ᱢᱮ, ᱵᱮᱨᱮᱫ ᱢᱮ᱾ ᱵᱟᱝᱟ, ᱵᱟᱝᱟ, ᱟᱨᱚ ᱴᱟᱭᱤᱢ ᱢᱮᱱᱟᱜ ᱜᱮᱭᱟ᱾ ᱰᱟᱹᱝᱨᱤ ᱜᱟᱹᱰᱤ ᱨᱮ ᱫᱮᱡ ᱟᱠᱟᱱ ᱫᱚ᱾ ᱱᱚᱰᱮ ᱠᱷᱚᱱ ᱢᱟᱛᱨᱚ 60 ᱠᱤᱞᱳᱢᱤᱴᱟᱨ, ᱠᱤᱱᱛᱩ 60 ᱠᱤᱞᱳᱢᱤᱴᱟᱨ ᱵᱟᱝ, 600 ᱠᱤᱞᱳᱢᱤᱴᱟᱨ ᱞᱮᱠᱟ ᱵᱩᱡᱷᱟᱹᱜ ᱠᱟᱱᱟ᱾ ᱪᱟᱹᱞᱩ ᱠᱟᱭ ᱛᱚ ᱪᱟᱹᱞᱩ ᱠᱟᱭ, ᱩᱱᱤ ᱡᱮᱢᱛᱤ ᱥᱟᱜᱮ ᱞᱟᱹᱭ ᱠᱮᱫ ᱰᱟᱝᱨᱟ ᱜᱟᱹᱰᱤ, ᱥᱟᱹᱨᱤ ᱜᱮ ᱢᱟᱱᱮ ᱤᱱᱟᱹᱝ ᱥᱞᱳ ᱪᱟᱹᱞᱩᱭᱟ᱾ ᱯᱨᱚᱛᱮᱠ ᱥᱴᱚᱯᱮᱡᱽ ᱨᱮ ᱛᱤᱸᱜᱩ ᱛᱤᱸᱜᱩ ᱛᱮ ᱤᱫᱤᱭᱟᱭ, ᱟᱵᱚ ᱫᱚ ᱫᱟᱬᱟᱱ ᱨᱮᱱᱟᱜ ᱢᱩᱰ ᱠᱷᱟᱨᱟᱯ ᱜᱮᱭᱟ ᱠᱟᱛᱮ᱾ ᱪᱟᱞᱟᱣ ᱠᱟᱛᱮ ᱞᱟᱜᱟ ᱱᱩᱭ ᱢᱤᱫᱴᱮᱱ ᱨᱳᱜᱤ ᱧᱮᱞᱮ ᱠᱟᱱᱟ ᱯᱮ, ᱫᱟᱬᱟᱱ ᱪᱟᱞᱟᱜ ᱠᱟᱱᱟᱭ᱾ ᱮᱠᱪᱩᱭᱮᱞᱤ ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱵᱮᱥ ᱞᱮᱠᱟ ᱢᱮᱱᱟᱜ ᱯᱮᱭᱟ ᱥᱮ ᱵᱟᱝᱟ? ᱟᱨ ᱵᱚᱞᱚ᱾ ᱤᱧᱟᱹᱜ ᱚᱵᱚᱥᱛᱟ ᱮᱠᱫᱚᱢ ᱠᱷᱟᱨᱟᱯ ᱪᱟᱵᱟ ᱟᱠᱟᱱᱟ᱾ ᱢᱟᱱᱮ ᱯᱨᱚᱛᱷᱚᱢ ᱡᱮᱛᱮᱵᱮᱲᱮ ᱥᱮᱛᱟᱜ 5ᱴᱟ ᱨᱮ ᱚᱰᱚᱠ ᱟᱠᱟᱱᱟᱞᱤᱧ, ᱯᱩᱨᱟᱹ ᱮᱠᱥᱟᱭᱤᱴᱢᱮᱱᱴ ᱨᱮ ᱯᱩᱨᱟᱹ ᱵᱷᱤᱰᱤᱭᱳ ᱠᱚ ᱦᱤᱲᱤᱧ ᱠᱮᱜᱼᱟ, ᱪᱮᱫ ᱠᱚ ᱦᱤᱲᱤᱧ ᱠᱮᱜᱼᱟ, ᱢᱟᱱᱮ ᱟᱫᱷᱟ ᱡᱤᱱᱤᱥ ᱠᱚ ᱵᱟᱹᱜᱤ ᱦᱚᱴᱚ ᱠᱟᱜ ᱠᱟᱱᱟ᱾ ᱪᱚᱞᱚ, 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 ᱪᱚᱞᱚ᱾ ᱛᱟᱯᱚᱨᱮ ᱵᱚᱥ ᱢᱟ ᱥᱮᱛᱟᱜ ᱨᱮ ᱥᱟᱵ ᱠᱮᱜᱼᱟ ᱞᱤᱧ, ᱟᱨ ᱚᱱᱟ ᱮᱠᱥᱟᱭᱤᱴᱢᱮᱱᱴ ᱨᱮ ᱵᱚᱥ ᱫᱚ ᱵᱟᱝᱟ, ᱰᱟᱝᱨᱟ ᱜᱟᱹᱰᱤ᱾ ᱡᱟᱦᱟᱸ ᱜᱮ, ᱟᱯᱮ ᱧᱮᱞ ᱫᱟᱲᱮᱭᱟᱜᱼᱟ ᱯᱮ ᱪᱮᱫ ᱚᱵᱚᱥᱛᱟ ᱨᱮ ᱥᱮᱴᱮᱨ ᱟᱠᱟᱱᱟᱞᱤᱧ᱾ ᱛᱟᱯᱚᱨᱮ ᱪᱮᱫ ᱞᱟᱹᱭ ᱜᱮᱭᱟ ᱠᱚ, ᱢᱟᱱᱮ ᱤᱱᱟᱹ ᱮᱠᱥᱟᱭᱤᱴᱢᱮᱱᱴ ᱨᱮ ᱚᱰᱚᱠ ᱞᱮᱱᱟᱞᱤᱧ ᱡᱮ ᱤᱱᱴᱨᱳ ᱠᱚ ᱦᱤᱲᱤᱧ ᱠᱮᱜᱼᱟ ᱞᱤᱧ, ᱡᱮ ᱥᱴᱟᱨᱴᱤᱝ ᱟᱹᱞᱤᱧ ᱡᱮ ᱠᱟᱹᱴᱤᱡ ᱪᱩᱞᱩᱝ ᱟᱯᱮ ᱥᱟᱞᱟᱜ ᱨᱚᱯᱚᱲ ᱛᱚᱨᱟᱜ ᱟᱹᱞᱤᱧ, ᱚᱱᱟ ᱠᱚ ᱦᱤᱲᱤᱧ ᱠᱮᱜᱼᱟ ᱞᱤᱧ᱾ ᱡᱮᱢᱛᱤ ᱵᱚᱥ ᱵᱟᱹᱭ ᱵᱟᱹᱭ ᱛᱮ ᱞᱮᱴ ᱤᱫᱤ ᱠᱮᱜᱼᱟᱭ, ᱞᱮᱴ ᱤᱫᱤ ᱠᱮᱜᱼᱟᱭ, ᱞᱮᱴ ᱤᱫᱤ ᱠᱮᱜᱼᱟᱭ᱾ ᱛᱟᱯᱚᱨᱮ ᱟᱯᱮᱭᱟᱜ ᱢᱟᱱᱮ ᱪᱮᱫ ᱞᱟᱹᱭ ᱜᱮᱭᱟ ᱠᱚ, ᱤᱧ ᱞᱟᱹᱜᱤᱫ ᱱᱚᱣᱟ ᱚᱵᱚᱥᱛᱷᱟ, ᱢᱟᱱᱮ, ᱧᱮᱞ ᱠᱮᱜᱼᱟ ᱯᱮ, ᱯᱨᱚᱛᱷᱚᱢ ᱫᱷᱟᱣ ᱫᱮᱠᱷᱟ ᱯᱮ ᱠᱮᱜᱼᱟ ᱞᱤᱧ, ᱢᱟᱱᱮ, ᱫᱮᱠᱷᱟ ᱞᱮᱫ ᱯᱮᱭᱟ ᱞᱤᱧ ᱪᱮᱫ ᱚᱵᱚᱥᱛᱷᱟ ᱛᱟᱦᱮᱸ ᱞᱮᱱᱟ ᱞᱤᱧ᱾ ᱛᱚ, ᱚᱱᱟ ᱠᱷᱟᱹᱛᱤᱨ ᱛᱮ ᱱᱤᱛᱚᱜ ᱱᱚᱜᱼᱚᱭ ᱚᱞᱢᱳᱥᱴ ᱯᱷᱟᱭᱱᱟᱞᱤ ᱵᱚᱥ ᱨᱮ ᱟᱬᱜᱚᱭᱮᱱᱟᱞᱤᱧ, ᱛᱚ ᱠᱟᱹᱴᱤᱡ ᱪᱩᱞᱩᱝ ᱨᱟᱦᱟᱛ ᱧᱟᱢᱮᱜᱼᱟ ᱞᱤᱧ᱾ ᱢᱟᱱᱮ, ᱰᱟᱝᱨᱟ ᱜᱟᱹᱰᱤ ᱦᱚᱸ ᱡᱩᱫᱤ ᱩᱱᱤ ᱰᱟᱹᱝᱨᱤ ᱢᱮᱛᱟᱭ ᱵᱮᱱ ᱡᱮ, "ᱦᱮᱸ, ᱞᱚᱜᱚᱱ ᱞᱚᱜᱚᱱ ᱪᱚᱞᱚ, ᱞᱚᱜᱚᱱ ᱪᱚᱞᱚ", ᱩᱱᱤ ᱟᱨᱦᱚᱸ ᱫᱟᱹᱲᱟᱭ᱾ ᱤᱱᱟᱹᱜ ᱢᱟᱱᱮ ᱥᱞᱳ ᱪᱟᱹᱞᱩᱜ ᱠᱟᱱ ᱛᱟᱦᱮᱱᱟ ᱱᱩᱭ ᱵᱚᱥ᱾ ᱛᱚ ᱵᱮᱠᱜᱨᱟᱣᱩᱱᱰ ᱟᱹᱰᱤ ᱪᱚᱨᱚᱠ ᱧᱮᱞᱚᱜ ᱠᱟᱱᱟ᱾ ᱛᱚ ᱦᱳᱭ, ᱵᱮᱠᱜᱨᱟᱣᱩᱱᱰ ᱠᱟᱹᱴᱤᱡ ᱪᱩᱞᱩᱝ ᱧᱮᱞ ᱫᱟᱲᱮᱭᱟᱜᱼᱟ ᱯᱮ, ᱱᱚᱣᱟ ᱫᱚ ᱫᱤᱜᱷᱟ ᱵᱚᱰᱚᱨ ᱠᱷᱚᱱ ᱯᱟᱨᱚᱢᱚᱜ ᱠᱟᱱᱟᱞᱮ ᱳᱭᱮᱥᱴ ᱵᱮᱝᱜᱚᱞ ᱵᱚᱰᱚᱨ ᱛᱮ, ᱱᱤᱭᱩ ᱫᱤᱜᱷᱟ ᱛᱮ ᱪᱟᱞᱟᱜ ᱠᱟᱱᱟᱞᱮ᱾ ᱯᱩᱨᱟᱹ ᱞᱳᱠᱮᱥᱚᱱ ᱟᱹᱰᱤ ᱪᱚᱨᱚᱠ, ᱞᱳᱠᱮᱥᱚᱱ ᱟᱹᱰᱤ ᱪᱚᱨᱚᱠ, ᱦᱚᱨ ᱦᱚᱸ ᱟᱹᱰᱤ ᱪᱚᱨᱚᱠ, ᱠᱤᱱᱛᱩ ᱪᱮᱫᱟᱜ ᱪᱚᱝ ᱩᱱᱤ ᱢᱟ ᱟᱹᱰᱤ ᱵᱟᱹᱭ ᱵᱟᱹᱭ ᱛᱮ ᱪᱟᱹᱞᱩᱜ ᱠᱟᱱᱟ᱾ ᱩᱱᱤ ᱧᱮᱞ ᱯᱮ, ᱯᱩᱨᱟᱹ ᱦᱚᱨ ᱟᱹᱰᱤ ᱪᱚᱨᱚᱠ ᱪᱚᱨᱚᱠ ᱪᱚᱨᱚᱠ, ᱯᱩᱨᱟᱹ ᱟᱹᱰᱤ ᱵᱮᱥ ᱦᱚᱨ ᱜᱮ᱾ ᱟᱨ ᱱᱚᱜᱼᱚᱭ ᱯᱩᱨᱟᱹ ᱧᱮᱞ ᱫᱟᱲᱮᱭᱟᱜ ᱯᱮ ᱞᱳᱠᱮᱥᱚᱱ᱾ ᱟᱪᱪᱷᱟ, ᱛᱟᱭᱱᱚᱢ ᱛᱮ ᱨᱚᱯᱚᱲᱟ ᱵᱚᱱ᱾ ᱱᱚᱜᱼᱚᱭ ᱱᱚᱣᱟ ᱡᱟᱭᱜᱟ ᱠᱚ ᱧᱮᱞ ᱫᱟᱲᱮᱭᱟᱜ ᱯᱮ, ᱱᱚᱣᱟ ᱫᱚ ᱥᱟᱭᱮᱱᱥ ᱯᱟᱨᱠ ᱵᱟᱫᱮ᱾ ᱟᱞᱮ ᱦᱚᱸ ᱱᱟ ᱦᱤᱡᱩᱜ ᱟᱞᱮ, ᱟᱜᱮ ᱯᱨᱚᱛᱷᱚᱢ ᱟᱜᱮ ᱡᱷᱚᱛᱚ ᱦᱚᱲ ᱢᱤᱫᱚᱜ ᱟᱞᱮ, ᱯᱨᱚᱛᱷᱚᱢ ᱟᱞᱮ ᱟᱹᱣᱨᱤ ᱢᱤᱫᱚᱜ ᱟᱞᱮ, ᱛᱚ ᱚᱱᱟ ᱠᱷᱟᱹᱛᱤᱨ ᱛᱮ ᱟᱜᱮ ᱪᱟᱞᱟᱜ ᱠᱟᱱᱟᱞᱮ, ᱢᱤᱫᱴᱮᱡ ᱡᱟᱭᱜᱟ ᱨᱮ ᱜᱮᱫᱟᱨᱤᱝᱚᱜ ᱟᱞᱮ, ᱛᱟᱨᱯᱚᱨᱮ ᱵᱮᱝᱜᱚᱞ ᱢᱤᱱᱥ ᱵᱤᱡᱽᱱᱮᱥ᱾ ᱟᱨᱮ ᱵᱟᱯ ᱨᱮ! Bengal means business. Odia, Odisha means ᱟᱨ ᱱᱩᱭ ᱵᱤᱡᱽᱱᱮᱥ ᱮᱜᱼᱟᱭ, ᱧᱮᱞᱮ ᱯᱮ, ᱪᱮᱫ ᱵᱤᱡᱽᱱᱮᱥ ᱮᱜᱼᱟᱭ? ᱨᱟᱹᱱᱩ ᱵᱤᱡᱽᱱᱮᱥ᱾ ᱮᱭ ᱵᱚᱫᱢᱟᱥ, ᱮᱭ, ᱪᱮᱫᱟᱜ ᱡᱚᱢᱮᱜᱼᱟᱢ? ᱢᱚᱱᱮ ᱟᱱᱚᱱᱫᱚ ᱡᱚᱢᱮᱜᱼᱟᱭ, ᱵᱟᱯ ᱨᱮ᱾ ᱢᱟᱱᱮ ᱵᱩᱡᱷᱟᱹᱣ ᱫᱚ ᱫᱤᱜᱷᱟ ᱨᱮ, ᱟᱭᱩ, ᱵᱟᱝᱟ, ᱵᱟᱝ, ᱴᱷᱤᱠ ᱜᱮᱭᱟ, ᱡᱚᱢ ᱢᱮ, ᱡᱚᱢ ᱢᱮ᱾ ᱟᱨ ᱛᱟᱦᱮᱱ ᱠᱟᱱᱟᱢ, ᱴᱩᱨ ᱫᱮᱠᱷᱟ ᱟᱠᱚ ᱢᱮ᱾ ᱛᱚ ᱱᱤᱛᱚᱜ ᱥᱮᱴᱮᱨ ᱦᱩᱭᱱᱟᱞᱮ ᱚᱞᱨᱮᱰᱤ, ᱟᱨ ᱟᱯᱮ ᱦᱚᱸ ᱜᱮᱥ ᱫᱟᱲᱮᱭᱟᱜ ᱠᱟᱱᱟ ᱯᱮ ᱚᱠᱟᱨᱮ ᱦᱮᱡ ᱠᱟᱱᱟᱞᱮ᱾ ᱛᱚ ᱪᱚᱞᱚ ᱫᱮᱠᱷᱟᱭ ᱯᱮ᱾ ᱚᱠᱟᱨᱮ ᱜᱮᱥ ᱟᱠᱟᱫ ᱠᱚ? ᱚᱠᱚᱭ ᱦᱚᱸ ᱵᱟᱠᱚ ᱧᱮᱞ ᱟᱠᱟᱫ ᱠᱚ᱾ ᱮᱠᱪᱩᱭᱮᱞᱤ ᱤᱧ ᱢᱟ ᱩᱱᱟᱹᱜ ᱵᱮᱥ ᱵᱞᱚᱜᱟᱨ ᱵᱟᱝ ᱠᱟᱹᱱᱟᱹᱧ ᱥᱮ, ᱛᱚ ᱵᱮᱥ ᱞᱮᱠᱟ ᱮᱠᱥᱯᱞᱮᱱ ᱵᱟᱝ ᱫᱟᱲᱮᱭᱟᱜ ᱠᱟᱹᱱᱟᱹᱧ᱾ ᱛᱚ ᱱᱤᱛᱚᱜ ᱫᱚ ᱟᱞᱮ ᱥᱮᱴᱮᱨ ᱠᱟᱱᱟᱞᱮ ᱫᱤᱜᱷᱟ ᱛᱮ, ᱫᱤᱜᱷᱟ ᱨᱮ ᱫᱟᱬᱟᱱ᱾ ᱟᱨ ᱦᱳᱴᱮᱞ ᱠᱚᱫᱚ ᱵᱟᱞᱮ ᱵᱩᱠᱤᱝ ᱟᱠᱟᱫ ᱞᱮ᱾ ᱮᱠᱪᱩᱭᱮᱞᱤ ᱱᱚᱰᱮ ᱫᱟᱫᱟ ᱛᱟᱦᱮᱸ ᱞᱮᱱᱟᱭ, ᱛᱚ ᱫᱟᱫᱟ ᱜᱮ ᱟᱠᱚᱣᱟᱜ ᱜᱮᱥᱴ ᱨᱩᱢ ᱜᱮ ᱵᱮᱵᱚᱥᱛᱷᱟ ᱟᱠᱟᱫ᱾ ᱛᱚ ᱪᱚᱞᱚ ᱫᱮᱠᱷᱟᱭ ᱯᱮ, ᱦᱤᱡᱩᱜ ᱯᱮ ᱤᱧ ᱥᱟᱶᱛᱮ᱾ ᱦᱤᱡᱩᱜ ᱯᱮ ᱤᱧ ᱥᱟᱶᱛᱮ᱾ ᱟᱞᱮ ᱚᱠᱟᱨᱮ ᱛᱟᱦᱮᱱ ᱜᱮᱭᱟᱞᱮ, ᱚᱱᱟ ᱴᱩᱨ ᱫᱮᱠᱷᱟᱭᱟᱞᱮ᱾ ᱩᱱᱤ ᱦᱤᱲᱤᱧ ᱠᱮᱜᱼᱟ ᱚᱠᱟᱨᱮ ᱛᱟᱦᱮᱱ ᱜᱮᱭᱟᱭ᱾ ᱤᱧ ᱫᱚ ᱩᱭᱦᱟᱹᱨ ᱟᱠᱟᱫᱟᱹᱧ, ᱤᱧ ᱫᱚ ᱢᱟᱲᱟᱝᱚᱜ ᱠᱟᱹᱱᱟᱹᱧ᱾ ᱩᱱᱤ ᱫᱚ ᱦᱤᱲᱤᱧ ᱟᱠᱟᱫ ᱩᱱᱤ᱾ ᱩᱱᱤ ᱫᱮᱠᱷᱟᱭᱮᱫ ᱯᱮᱭᱟ ᱪᱮᱫ ᱪᱮᱫ ᱚᱠᱟᱨᱮ ᱛᱟᱦᱮᱱ ᱜᱮᱭᱟ, ᱫᱮᱠᱷᱟᱭᱮᱫ ᱯᱮᱭᱟ, ᱠᱤᱱᱛᱩ ᱩᱱᱤ ᱫᱚ ᱵᱟᱭ ᱵᱟᱰᱟᱭᱟ᱾ ᱛᱚ ᱦᱤᱡᱩᱜ ᱯᱮ, ᱧᱮᱞ ᱛᱟᱵᱚᱱ ᱯᱮ, ᱚᱱᱠᱟ ᱠᱷᱟᱥ ᱫᱚ ᱵᱟᱝᱟ, ᱛᱚ ᱴᱷᱤᱠ ᱴᱷᱟᱠ ᱜᱮ, ᱦᱤᱡᱩᱜ ᱯᱮ᱾ ᱛᱟᱦᱮᱱ ᱢᱚᱛᱚ ᱨᱮ ᱵᱟ? ᱱᱚᱣᱟ ᱢᱤᱫᱴᱟᱝ ᱨᱩᱢ ᱚᱵᱚᱥᱛᱟ ᱯᱩᱨᱟᱹ ᱠᱷᱟᱨᱟᱯ ᱪᱟᱵᱟ ᱟᱠᱟᱱ ᱞᱮ᱾ ᱯᱩᱨᱟᱹ ᱚᱵᱚᱥᱛᱟ ᱠᱷᱟᱨᱟᱯ, ᱯᱩᱨᱟᱹ ᱢᱟ ᱫᱚ ᱴᱤᱵᱷᱤ ᱠᱟᱞᱟᱨ ᱪᱮᱧᱡᱽ ᱥᱴᱟᱨᱴ ᱟᱠᱟᱱ᱾ ᱱᱚᱰᱮ ᱟᱨ ᱢᱤᱫᱴᱟᱝ, ᱚᱸᱰᱮ ᱦᱚᱸ ᱡᱟ ᱪᱟᱹᱞᱩᱭᱟᱯᱮ, ᱱᱚᱰᱮ ᱦᱚᱸ ᱚᱱᱟ ᱜᱮ ᱪᱟᱹᱞᱩᱜᱼᱟ᱾ ᱵᱟᱥ, ᱵᱟᱨᱭᱟ ᱨᱩᱢ, ᱢᱤᱫᱴᱟᱝ ᱟᱞᱮᱭᱟᱜ, ᱢᱤᱫᱴᱟᱝ ᱢᱟ ᱵᱟᱵᱟ᱾ ᱛᱚ ᱨᱩᱢ ᱡᱚᱛᱚ ᱴᱷᱤᱠ ᱴᱷᱟᱠ ᱜᱮᱭᱟ, ᱛᱟᱦᱮᱱ ᱢᱚᱛᱚ ᱨᱮᱜᱮ ᱫᱤᱜᱷᱟ ᱞᱮᱠᱟ ᱡᱟᱭᱜᱟ ᱨᱮ ᱟᱹᱰᱤ ᱥᱚᱥᱛᱟ ᱨᱮᱜᱮ ᱧᱟᱢ ᱟᱠᱟᱱᱟ᱾ ᱟᱨ ᱵᱟᱛᱷᱨᱩᱢ ᱫᱚ ᱟᱞᱚᱯᱮ ᱧᱮᱞᱟ, ᱵᱚᱞᱚ ᱟᱠᱟᱱᱟ ᱡᱚᱸᱫᱽᱨᱟ᱾ ᱱᱚᱣᱟ ᱦᱚᱸ ᱴᱷᱤᱠ ᱴᱷᱟᱠ ᱜᱮᱭᱟ᱾ ᱜᱤᱡᱟᱨ ᱠᱚ ᱢᱮᱱᱟᱜᱼᱟ, ᱡᱚᱛᱚ ᱴᱷᱤᱠ ᱴᱷᱟᱠ ᱜᱮᱭᱟ᱾ ᱪᱚᱞᱚ, ᱦᱩᱭᱮᱱ ᱛᱟᱞᱮᱭᱟ ᱛᱮᱦᱮᱧ ᱫᱚ ᱨᱩᱢ ᱫᱟᱬᱟᱱ᱾ ᱮᱨᱯᱚᱨᱮ ᱡᱚᱠᱷᱚᱱ ᱡᱚᱢ ᱵᱟᱲᱟ ᱠᱟᱛᱮ ᱫᱟᱬᱟᱱ ᱩᱰᱩᱠᱚᱜ ᱟᱞᱮ, ᱛᱚᱠᱷᱚᱱ ᱫᱮᱠᱷᱟᱭ ᱯᱮ ᱦᱟᱸᱜ᱾ ᱫᱟᱲᱮᱭᱟᱜ ᱠᱟᱱᱟ ᱯᱮ, ᱞᱟᱹᱭ ᱤᱧ ᱠᱟᱹᱴᱤᱡ ᱪᱩᱞᱩᱝ ᱵᱷᱤᱰᱤᱭᱳ ᱞᱟᱹᱜᱤᱫ ᱛᱟᱺᱜᱤ ᱜᱮ ᱵᱟᱭ ᱛᱟᱺᱜᱤ ᱠᱟᱱᱟ᱾ ᱢᱟ ᱛᱤᱠᱤᱱ ᱱᱚᱰᱮ ᱡᱚᱢ ᱪᱷᱩᱴᱟᱹᱣ ᱠᱟᱱᱟ ᱠᱤᱱ, ᱫᱚᱢᱮ ᱨᱮᱸᱜᱮᱡ ᱟᱠᱟᱫᱤᱧᱟ᱾ ᱟᱹᱰᱤ ᱪᱚᱨᱚᱠ ᱱᱚᱣᱟ ᱠᱟᱸᱥᱟ ᱛᱷᱟᱹᱨᱤ ᱨᱮ ᱮᱢ ᱟᱠᱟᱫ ᱠᱚ᱾ ᱪᱚᱞᱚ, ᱛᱮᱦᱮᱧᱟᱜ ᱞᱟᱧᱪ ᱨᱮ ᱢᱮᱱᱟᱜᱼᱟ ᱪᱤᱠᱮᱱ ᱟᱨ ᱫᱟᱠᱟ, ᱟᱨ ᱦᱟᱱᱛᱮ ᱨᱮ ᱰᱟᱹᱞᱤ ᱢᱮᱱᱟᱜᱼᱟ᱾ ᱥᱚᱨᱴᱠᱟᱴ᱾ ᱜᱩᱰ ᱤᱵᱷᱤᱱᱤᱝ ᱥᱟᱱᱟᱢ ᱠᱚᱜᱮ᱾ ᱤᱵᱷᱤᱱᱤᱝ ᱫᱚ ᱱᱤᱛᱚᱜ, ᱤᱵᱷᱤᱱᱤᱝ ᱫᱚ ᱟᱹᱣᱨᱤ ᱦᱩᱭᱩᱜᱼᱟ᱾ ᱥᱟᱹᱜᱩᱱ ᱥᱤᱸᱜᱟᱹᱲ ᱦᱩᱭᱩᱜ ᱞᱟᱹᱜᱤᱫ᱾ ᱦᱳᱭ᱾ ᱦᱩᱭ ᱞᱮᱱᱟ᱾ ᱟᱫᱚ ᱱᱤᱛᱚᱜ ᱫᱚ ᱡᱷᱚᱛᱚ ᱦᱚᱲ ᱨᱮᱰᱤ ᱪᱟᱵᱟᱭᱮᱱᱟᱞᱮ, ᱱᱤᱛᱚᱜ ᱫᱚ ᱪᱟᱞᱟᱜ ᱠᱟᱱᱟᱞᱮ ᱳᱞᱰ ᱫᱤᱜᱷᱟ ᱥᱮᱱ᱾ ᱪᱮᱫ ᱠᱚ ᱡᱩᱫᱤ ᱪᱮᱧᱡᱮᱥ ᱧᱮᱞᱮᱜᱼᱟ ᱯᱮ ᱱᱟᱦᱟᱜ, ᱠᱚᱢᱮᱱᱴ ᱨᱮ ᱞᱟᱹᱭ ᱠᱟᱜ ᱯᱮ᱾ ᱟᱨ ᱤᱧ ᱫᱚ ᱢᱟᱥᱠ ᱫᱚ ᱦᱚᱨᱚᱜ ᱟᱠᱟᱫᱟᱹᱧ, ᱯᱩᱨᱟᱹ ᱤᱧ ᱰᱤᱥᱤᱯᱞᱤᱱ ᱢᱮᱱᱴᱮᱱ ᱮᱫ ᱟᱹᱧ᱾ ᱱᱩᱠᱩ ᱫᱚ ᱪᱮᱫ ᱦᱚᱸ ᱵᱟᱠᱚ ᱠᱚᱨᱟᱣᱮᱫᱼᱟ ᱠᱚ, ᱢᱟᱥᱠ ᱠᱚ ᱵᱟᱠᱚ ᱦᱚᱨᱚᱜᱮᱫᱼᱟ ᱠᱚ᱾ ᱟᱨ ᱫᱮᱠᱷᱟᱭ ᱯᱮ ᱤᱧ ᱡᱷᱚᱛᱚ ᱦᱚᱲ ᱢᱤᱫ ᱢᱤᱫ ᱦᱚᱲ ᱠᱟᱛᱮ᱾ ᱵᱟᱹᱵᱩ ᱫᱚ ᱯᱩᱨᱟᱹ ᱴᱷᱤᱠ ᱴᱷᱟᱠ ᱨᱩᱞᱥ ᱯᱟᱞᱚᱱᱮᱫ ᱟᱭ, ᱵᱟᱯᱤ ᱦᱚᱸ ᱯᱩᱨᱟᱹ ᱴᱷᱤᱠ ᱴᱷᱟᱠ᱾ ᱱᱩᱠᱤᱱ ᱡᱟᱹᱥᱛᱤ ᱦᱤᱨᱳ ᱦᱤᱨᱳᱭᱤᱱᱚᱜ ᱠᱟᱱᱟ ᱠᱤᱱ, ᱥᱟᱡᱟᱣ ᱠᱟᱱᱟ ᱠᱤᱱ ᱛᱚ, ᱚᱱᱟ ᱠᱷᱟᱹᱛᱤᱨ ᱵᱟᱹᱠᱤᱱ ᱦᱚᱨᱚᱜᱮᱫᱼᱟ ᱠᱤᱱ᱾ ᱱᱤᱛᱚᱜ ᱪᱟᱞᱟᱜ ᱠᱟᱱᱟᱞᱮ ᱳᱞᱰ ᱫᱤᱜᱷᱟ ᱥᱮᱱ, ᱛᱚ ᱛᱟᱞᱟ ᱛᱟᱞᱟ ᱨᱮ ᱫᱮᱠᱷᱟ ᱯᱮᱭᱟᱞᱮ ᱦᱟᱸᱜ᱾ ᱛᱚ ᱟᱯᱮ ᱦᱚᱸ ᱤᱱᱡᱚᱭ ᱛᱟᱵᱚᱱ ᱯᱮ ᱟᱞᱮ ᱥᱟᱶᱛᱮ᱾ ᱭᱮᱥ, ᱛᱚᱠᱷᱚᱱ᱾ ᱴᱳᱴᱳ ᱨᱮ ᱫᱩᱲᱩᱵ ᱦᱩᱭ ᱱᱟᱞᱮ, ᱱᱤᱛᱚᱜ ᱫᱚ ᱪᱟᱞᱟᱜ ᱠᱟᱱᱟᱞᱮ ᱳᱞᱰ ᱫᱤᱜᱷᱟ ᱥᱮᱱ᱾ ᱱᱚᱝᱠᱟ ᱚᱵᱚᱥᱛᱟ ᱨᱟᱥᱛᱟ ᱨᱮᱱᱟᱜ᱾ ᱢᱟᱥᱠ ᱠᱚ ᱦᱚᱨᱚᱜ ᱜᱚᱫ ᱠᱮᱜᱼᱟᱭ᱾ ᱪᱚᱞᱚ ᱥᱮᱴᱮᱨ ᱠᱟᱛᱮ ᱛᱟᱨᱯᱚᱨ ᱫᱮᱠᱷᱟᱭ ᱯᱮ᱾ ᱱᱤᱛᱚᱜ ᱯᱷᱟᱭᱱᱟᱞᱤ ᱥᱮᱴᱮᱨ ᱦᱩᱭᱱᱟ ᱫᱤᱜᱷᱟ ᱵᱤᱪ ᱨᱮ, ᱢᱟᱱᱮ ᱳᱞᱰ ᱫᱤᱜᱷᱟ ᱵᱤᱪ ᱛᱮ᱾ ᱱᱤᱛᱚᱜ ᱰᱷᱮᱣ ᱫᱚ ᱠᱚᱢ ᱜᱮ ᱦᱤᱡᱩᱜ ᱠᱟᱱᱟ, ᱚᱱᱠᱟ ᱞᱮᱦᱮᱨ ᱵᱟᱹᱱᱩᱜᱼᱟ᱾ ᱡᱷᱚᱛᱚ ᱜᱚᱥᱚ ᱜᱮ ᱧᱮᱞᱚᱜ ᱠᱟᱱᱟ, ᱪᱮᱫᱟᱜ ᱵᱟᱝ ᱵᱩᱡᱷᱟᱹᱣ ᱫᱟᱲᱮᱭᱟᱜ ᱠᱟᱹᱱᱟᱹᱧ᱾ ᱢᱤᱫ ᱦᱚᱲ ᱜᱮ ᱡᱚᱥ ᱨᱮ ᱢᱮᱱᱟᱭᱟ᱾ ᱤᱧ ᱫᱚ ᱛᱩᱯᱩ ᱥᱟᱱᱟᱧ ᱠᱟᱱᱟ᱾ ᱚᱸᱰᱮ ᱟᱹᱰᱤ ᱪᱚᱨᱚᱠ ᱜᱷᱚᱲᱟ ᱨᱮ ᱫᱮᱡ ᱠᱟᱛᱮ ᱯᱷᱳᱴᱳ ᱩᱴᱷᱟᱹᱣ ᱞᱮᱠᱷᱟᱱ᱾ ᱦᱳᱭ, ᱥᱟᱫᱚᱢ ᱨᱮ ᱯᱷᱳᱴᱳ ᱠᱚ ᱩᱴᱷᱟᱹᱣᱮᱫᱼᱟ ᱠᱚ᱾ ᱟᱨ ᱱᱚᱣᱟ ᱠᱚ ᱯᱟᱛᱷᱚᱨ ᱠᱚ ᱢᱮᱱᱟᱜᱼᱟ, ᱡᱷᱚᱛᱚ ᱦᱚᱲ ᱢᱟ ᱵᱟᱰᱟᱭ ᱜᱮᱭᱟ ᱯᱮ, ᱟᱹᱰᱤ ᱜᱟᱱ ᱦᱚᱲ ᱢᱟ ᱦᱮᱡ ᱠᱟᱱᱟ ᱯᱮ᱾ ᱪᱚᱞᱚ, ᱪᱚᱞᱚ᱾ ᱱᱚᱣᱟ ᱫᱚ ᱪᱮᱫ ᱪᱚ ᱵᱮᱱᱟᱣᱮᱫᱼᱟ ᱠᱚ, ᱵᱟᱞᱮ ᱵᱩᱡᱷᱟᱹᱣ ᱫᱟᱲᱮᱭᱟᱜ ᱠᱟᱱᱟᱞᱮ᱾ ᱟᱨ ᱦᱟᱸᱰᱮ ᱫᱚ ᱪᱮᱫ ᱠᱟᱱᱟ, ᱚᱱᱟ ᱦᱚᱸ ᱵᱟᱝ ᱵᱟᱰᱟᱭ᱾ ᱚᱱᱟ ᱫᱚ ᱪᱮᱫ ᱠᱟᱱᱟ ᱥᱳᱱᱟ? ᱢᱤᱭᱩᱡᱤᱭᱟᱢ ᱥᱮ ᱪᱮᱫ? ᱵᱟᱝ ᱵᱟᱰᱟᱭ ᱪᱮᱫ ᱠᱟᱱᱟ᱾ ᱦᱟᱱᱛᱮ ᱨᱮ ᱢᱟᱨᱠᱮᱴ ᱠᱚ ᱢᱮᱱᱟᱜᱼᱟ, ᱢᱟᱨᱠᱮᱴ ᱟᱹᱣᱨᱤ ᱠᱷᱩᱞᱟᱹᱭᱟᱠᱚ, ᱢᱟᱨᱠᱮᱴ ᱠᱷᱩᱞᱟᱹ ᱞᱮᱠᱷᱟᱱ ᱪᱟᱞᱟᱜ ᱦᱩᱭᱩᱜᱼᱟ᱾ ᱱᱤᱛᱚᱜ ᱥᱤᱫᱷᱟ ᱪᱟᱞᱟᱜ ᱠᱟᱱᱟᱞᱮ ᱚᱠᱟᱨᱮ ᱦᱚᱲ ᱠᱚ ᱡᱟᱹᱥᱛᱤ ᱢᱮᱱᱟᱜ ᱠᱚᱣᱟ ᱚᱱᱛᱮ ᱨᱮ᱾ ᱟᱨ ᱟᱞᱮ ᱫᱚ ᱜᱟᱯᱟ ᱛᱩᱯᱩᱱᱟᱞᱮ, ᱛᱮᱦᱮᱧ ᱫᱚ ᱧᱮᱞᱛᱮ ᱛᱩᱯᱩ ᱫᱚ ᱥᱟᱱᱟᱭᱮᱫ ᱞᱮᱭᱟ, ᱠᱤᱱᱛᱩ ᱛᱮᱦᱮᱧ ᱫᱚ ᱵᱟᱞᱮ ᱛᱩᱯᱩᱱᱟᱞᱮ, ᱜᱟᱯᱟ ᱛᱩᱯᱩᱱᱟᱞᱮ᱾ ᱱᱚᱣᱟ ᱫᱚ ᱳᱞᱰ ᱫᱤᱜᱷᱟ ᱛᱟᱵᱚᱱ᱾ ᱦᱚᱲ ᱦᱚᱸ ᱪᱟ ᱢᱮᱱᱟᱜ ᱫᱚ ᱢᱮᱱᱟᱜ ᱠᱚᱣᱟ᱾ ᱱᱤᱛᱚᱜ ᱫᱚ ᱯᱩᱨᱟᱹ ᱟᱹᱰᱤ ᱥᱮᱬᱟ ᱥᱮᱬᱟ ᱦᱤᱡᱩᱜ ᱠᱟᱱᱟ ᱞᱮᱦᱮᱨ᱾ ᱱᱩᱠᱤᱱ ᱫᱚ ᱱᱤᱛᱚᱜ ᱠᱮᱢᱮᱨᱟ ᱯᱷᱤᱴ ᱮᱜᱼᱟ ᱠᱤᱱ ᱯᱷᱳᱴᱳ ᱥᱩᱴ ᱞᱟᱹᱜᱤᱫ, ᱟᱨ ᱵᱟᱯᱤ ᱫᱚ ᱪᱟ ᱧᱩᱭᱮᱜᱼᱟᱭ᱾ ᱱᱩᱭ ᱫᱚ ᱧᱮᱞᱮᱜᱼᱟᱭ, ᱟᱹᱰᱤ ᱫᱤᱱ ᱯᱚᱨᱮ ᱦᱮᱡ ᱠᱟᱱᱟᱭ᱾ ᱟᱨ ᱤᱧᱟᱹᱜ ᱫᱚ ᱚᱠᱚᱭ ᱦᱚᱸ ᱵᱟᱠᱚ ᱩᱴᱷᱟᱹᱣᱮᱫ ᱛᱤᱧᱟᱹ ᱠᱚ᱾ ᱢᱤᱫᱴᱟᱝ ᱜᱷᱚᱲᱟ ᱦᱚᱸ ᱦᱮᱡ ᱠᱟᱱᱟ ᱛᱩᱯᱩᱱ, ᱥᱟᱫᱚᱢ ᱦᱚᱸ ᱪᱟᱞᱟᱣ ᱠᱟᱱᱟ ᱛᱩᱯᱩᱱ, ᱧᱮᱞ ᱯᱮ᱾ ᱱᱤᱛᱚᱜ ᱫᱚ ᱥᱮᱴᱮᱨ ᱦᱩᱭᱱᱟᱞᱮ ᱱᱚᱸᱰᱮ ᱠᱟᱹᱴᱤᱡ ᱫᱩᱲᱩᱵ ᱞᱟᱹᱜᱤᱫ᱾ ᱟᱹᱰᱤ ᱪᱚᱨᱚᱠ ᱦᱤᱡᱩᱜ ᱠᱟᱱᱟ, ᱫᱩᱲᱩᱵ ᱫᱩᱲᱩᱵ ᱛᱮ ᱠᱷᱟᱹᱞᱤ ᱧᱮᱞ ᱜᱮ ᱥᱟᱱᱟᱭᱮᱫ ᱞᱤᱧᱟ, ᱵᱟᱯᱨᱮ᱾ ᱟᱹᱰᱤ ᱪᱚᱨᱚᱠ ᱵᱩᱡᱷᱟᱹᱜ ᱠᱟᱱᱟ, ᱦᱟᱞᱠᱟ ᱦᱟᱞᱠᱟ ᱨᱳᱫ ᱢᱮᱱᱟᱜᱼᱟ ᱛᱚ᱾ ᱢᱟ ᱱᱤᱛᱚᱜ ᱫᱮᱡᱚᱜ ᱠᱟᱱᱟᱭ᱾ ᱩᱱᱤ ᱥᱴᱟᱨᱴ ᱦᱩᱭ ᱠᱟᱭ ᱚᱞᱨᱮᱰᱤ, ᱵᱟᱯᱤᱭᱟ ᱯᱷᱳᱴᱳ ᱥᱴᱟᱨᱴ ᱟᱠᱟᱭ᱾ ᱛᱚ ᱳᱞᱰ ᱫᱤᱜᱷᱟ ᱨᱮᱱᱟᱜ ᱱᱟᱡᱟᱨᱟ ᱧᱮᱞ ᱫᱟᱲᱮᱭᱟᱜᱼᱟ ᱯᱮ᱾ ᱥᱤᱛᱩᱝ ᱵᱟᱹᱭ ᱵᱟᱹᱭ ᱛᱮ, ᱪᱮᱫ ᱞᱟᱹᱭ ᱜᱮᱭᱟ ᱠᱚ, ᱦᱟᱹᱥᱩᱨᱚᱜ ᱠᱟᱱᱟ ᱥᱤᱛᱩᱝ᱾ ᱛᱚ ᱧᱮᱞ ᱠᱮᱜᱼᱟ ᱯᱮ ᱪᱮᱫ ᱞᱮᱠᱟᱛᱮ ᱤᱱᱡᱚᱭ ᱠᱮᱜᱼᱟ ᱞᱮ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ ᱛᱚ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱟᱨ ᱥᱟᱵᱥᱠᱨᱟᱭᱤᱵ ᱟᱞᱚ ᱯᱮ ᱦᱤᱲᱤᱧᱟ, ᱥᱟᱵᱥᱠᱨᱟᱭᱤᱵ ᱦᱚᱸ ᱥᱟᱵᱥᱠᱨᱟᱭᱤᱵ ᱛᱟᱵᱚᱱ ᱯᱮ᱾ ᱟᱨ ᱮᱭ ᱡᱮ ᱱᱩᱠᱤᱱ ᱫᱚ ᱠᱮᱢᱮᱨᱟ ᱠᱚ ᱜᱩᱴᱮᱜᱼᱟ, ᱱᱤᱛᱚᱜ ᱫᱚ ᱱᱚᱰᱮ ᱧᱮᱞ ᱦᱩᱭᱱᱟ, ᱱᱤᱛᱚᱜ ᱪᱟᱞᱟᱜ ᱟᱞᱮ ᱢᱟᱨᱠᱮᱴ ᱠᱚ ᱥᱮᱱ᱾ ᱛᱚ ᱴᱷᱤᱠ ᱜᱮᱭᱟ, ᱟᱵᱟᱨ ᱫᱮᱠᱷᱟ ᱟᱵᱚ ᱱᱮᱠᱥᱴ ᱵᱞᱚᱜ ᱛᱮ᱾ ᱟᱞᱮᱨᱮᱱ ᱜᱮᱝ ᱫᱚ ᱡᱷᱚᱛᱚ ᱫᱩᱲᱩᱵ ᱠᱟᱛᱮ, ᱵᱟᱭ ᱵᱟᱭ ᱢᱮ, ᱵᱟᱭ ᱵᱟᱭ᱾ ᱛᱮᱦᱮᱧ ᱞᱟᱹᱜᱤᱫ ᱫᱚ ᱱᱤᱱᱟᱹᱝ ᱜᱮ᱾ ᱢᱟ ᱟᱯᱮ ᱦᱚᱸ ᱮᱱᱡᱚᱭ ᱛᱟᱵᱚᱱ ᱯᱮ, ᱟᱞᱮ ᱦᱚᱸ ᱮᱱᱡᱚᱭ ᱞᱮᱜᱮ ᱞᱮ᱾ ᱵᱟᱭ ᱵᱟᱭ, ᱴᱟᱴᱟ᱾